ᱮ ᱛᱮᱧᱟᱝ, ᱞᱟᱹᱭ ᱫᱚᱞᱤᱧ ᱞᱟᱹᱭᱟᱢ ᱠᱚᱜ ᱜᱮᱭᱟ ᱦᱩᱱᱟᱹᱝ, ᱟᱫᱚ ᱪᱮᱫ ᱠᱚ ᱢᱮᱛᱟᱹᱧᱟ, ᱚᱱᱟ ᱠᱷᱟᱹᱛᱤᱨ ᱛᱮᱜᱮ ᱵᱟᱹᱞᱤᱧ ᱞᱟᱹᱭᱟᱫ ᱢᱮᱭᱟ ᱤᱧ ᱫᱟᱹᱭ ᱛᱟᱹᱞᱤᱧ ᱫᱚ᱾ ᱵᱟᱹᱵᱤᱱ ᱞᱟᱹᱭ ᱟᱹᱫᱤᱧᱟ, ᱟᱫᱚ ᱱᱤᱛᱚᱜ ᱫᱚ ᱪᱮᱫ ᱵᱮᱥᱮᱢ ᱵᱩᱡᱷᱟᱹᱣᱮᱫᱼᱟ ᱵᱟ? ᱞᱟᱹᱭ ᱢᱮᱥᱮ, ᱩᱱᱤ ᱜᱩᱲᱤᱫᱟᱨ ᱚᱠᱚᱭ ᱠᱟᱱᱟᱭ? ᱮ ᱛᱮᱧᱟᱝ, ᱩᱱᱤ ᱫᱚ ᱱᱤᱛᱚᱜ ᱫᱚ ᱩᱱᱤ ᱠᱚᱲᱟ ᱫᱚ ᱯᱷᱳᱱ ᱦᱚᱸ ᱵᱟᱭ ᱨᱤᱥᱤᱵᱷ ᱮᱫ ᱛᱤᱧᱟ, ᱨᱤᱥᱤᱵᱷ ᱦᱚᱸ, ᱟᱨ ᱩᱱᱤ ᱫᱚ ᱵᱟᱦᱨᱮ ᱫᱤᱥᱚᱢᱮ ᱪᱟᱞᱟᱣᱮᱱᱟ᱾ ᱢᱟᱲᱟᱝ ᱢᱟᱭ ᱢᱮᱛᱟᱫ ᱫᱤᱧᱟ ᱤᱫᱤ ᱢᱤᱭᱟᱹᱧ ᱦᱟᱸᱜ, ᱟᱨ ᱱᱤᱛᱚᱜ ᱠᱷᱟᱱ ᱢᱟ ᱩᱱᱤ ᱢᱟ ᱦᱟᱱᱛᱮ ᱪᱟᱞᱟᱣᱮᱱᱟᱭ᱾ ᱚᱠᱟ ᱟᱹᱛᱩ ᱨᱤᱱᱤᱡ ᱠᱟᱱᱟᱭ? ᱪᱚᱞᱚ ᱥᱮ, ᱤᱧ ᱞᱟᱹᱭᱟᱹᱧ ᱢᱮ, ᱟᱡ ᱟᱭᱳ ᱵᱟᱵᱟ ᱚᱲᱟᱜ ᱵᱚᱱ ᱪᱟᱞᱟᱜᱼᱟ᱾ ᱮ ᱛᱮᱧᱟᱝ, ᱟᱹᱛᱩ ᱧᱩᱛᱩᱢ ᱠᱚᱫᱚ ᱤᱧ ᱫᱚ ᱵᱟᱹᱧ ᱵᱟᱰᱟᱭ ᱛᱟᱠᱚᱣᱟ, ᱠᱚᱞᱮᱡᱽ ᱨᱮᱜᱮ ᱞᱤᱧ ᱪᱤᱱᱦᱟᱹᱯ ᱞᱮᱱ ᱛᱟᱦᱮᱸ ᱫᱚ᱾ ᱧᱟᱢ ᱠᱟᱱᱟᱢ, ᱟᱹᱛᱩ ᱧᱩᱛᱩᱢ ᱠᱚ ᱵᱟᱢ ᱵᱟᱰᱟᱭ ᱛᱟᱠᱚᱣᱟ, ᱩᱱᱟᱹᱜ ᱢᱟᱲᱟᱝ ᱨᱮᱜᱮ ᱟᱨᱦᱚᱸ ᱩᱱᱟᱹᱜ ᱢᱟᱲᱟᱝ ᱮᱢ ᱠᱟᱹᱢᱤ ᱠᱟᱜᱼᱟ ᱵᱟ? ᱟᱫᱚ ᱫᱩᱞᱟᱹᱲᱤᱧ ᱠᱟᱱ ᱫᱚ ᱟᱫᱚ᱾ ᱵᱟ ᱢᱟᱹᱞᱤ, ᱪᱮᱫ ᱠᱷᱚᱵᱚᱨ ᱮᱢ, ᱟᱹᱰᱤ ᱫᱤᱱ ᱯᱚᱨᱮᱢ ᱞᱟᱹᱭ ᱠᱮᱫ ᱫᱚ? ᱟᱹᱰᱤ ᱫᱤᱱ ᱯᱚᱨᱮᱧ ᱞᱟᱹᱭ ᱠᱮᱫ ᱫᱚ, ᱪᱮᱫᱟᱜ ᱠᱚᱞᱮᱡᱽ ᱵᱟᱢ ᱪᱟᱞᱟᱜ ᱠᱟᱱᱟ? ᱟᱫᱚ ᱵᱟᱹᱧ ᱪᱟᱞᱟᱜ ᱠᱟᱱᱟ, ᱟᱫᱚ ᱡᱮᱦᱮᱛᱩ ᱟᱢ ᱢᱟᱢ ᱞᱟᱹᱭ ᱠᱮᱜᱼᱟ ᱥᱮ, ᱟᱫᱚ ᱟᱞᱟᱝ ᱢᱟᱞᱟᱝ ᱵᱨᱮᱠᱚᱯ ᱠᱟᱜᱼᱟ, ᱵᱟᱞᱟᱝ ᱨᱚᱯᱚᱲᱟ, ᱚᱱᱠᱟᱢ ᱞᱟᱹᱭ ᱞᱮᱜᱼᱟ᱾ ᱛᱤᱥ ᱤᱧ ᱫᱚᱧ ᱞᱟᱹᱭᱟᱫ ᱢᱮᱭᱟ ᱵᱨᱮᱠᱚᱯ ᱠᱮᱜᱼᱟ ᱞᱟᱝ ᱢᱮᱱᱛᱮ? ᱵᱟᱝᱟ, ᱦᱚᱲ ᱠᱚᱴᱷᱮᱱ ᱤᱧ ᱟᱸᱡᱚᱢ ᱵᱟᱲᱟᱭᱮᱫᱼᱟ ᱡᱮ ᱵᱟᱝᱟ, ᱵᱟᱦᱟ ᱢᱟᱹᱞᱤ ᱫᱚ ᱵᱨᱮᱠᱚᱯ ᱟᱠᱟᱫ ᱟᱢ ᱥᱟᱞᱟᱜ ᱫᱚ, ᱚᱱᱠᱟ ᱠᱚ ᱞᱟᱹᱭ ᱵᱟᱲᱟ ᱟᱹᱫᱤᱧᱟ ᱥᱮ᱾ ᱚ, ᱟᱫᱚᱧ ᱢᱮᱱᱮᱫᱼᱟ, ᱪᱮᱫ ᱠᱷᱟᱹᱛᱤᱨ ᱤᱧ ᱪᱟᱞᱟᱜᱼᱟ ᱟᱢ ᱥᱟᱞᱟᱜ ᱫᱚ ᱟᱫᱚ? ᱟᱢ ᱫᱚ ᱠᱷᱟᱹᱞᱤ ᱦᱚᱲ ᱠᱚ ᱞᱟᱹᱭ ᱜᱚᱫᱟᱜ ᱢᱮᱭᱟ, ᱚᱱᱟᱛᱮᱢ ᱯᱟᱹᱛᱭᱟᱹᱣ ᱜᱚᱫ ᱟᱠᱟᱱ ᱛᱮ, ᱤᱧ ᱥᱟᱞᱟᱜ ᱫᱚ ᱟᱫᱚ ᱵᱟᱢ ᱨᱚᱯᱚᱲ ᱠᱟᱱᱟ, ᱠᱚᱞᱮᱡᱽ ᱦᱚᱸ ᱵᱟᱢ ᱦᱤᱡᱩᱜ ᱠᱟᱱᱟ, ᱯᱷᱳᱱ ᱦᱚᱸ ᱵᱟᱢ ᱨᱤᱥᱤᱵᱷ ᱮᱫ ᱛᱤᱧᱟ᱾ ᱱᱚᱰᱮ ᱫᱚ ᱪᱮᱫ ᱮᱢ ᱪᱤᱠᱟᱹ ᱠᱟᱜᱼᱟ, ᱚᱱᱟ ᱢᱟ ᱵᱟᱢ ᱴᱷᱤᱠᱟᱹᱭᱮᱫᱼᱟ, ᱟᱢ ᱢᱟ ᱵᱨᱮᱠᱚᱯ ᱞᱟᱹᱜᱤᱫ ᱮᱢ ᱨᱟᱹᱥᱠᱟᱹᱜ ᱠᱟᱱᱟ, ᱵᱟᱥᱮ? ᱚᱠᱟᱨᱮ ᱪᱮᱫ ᱤᱧ ᱪᱤᱠᱟᱹ ᱠᱮᱜᱼᱟ? ᱭᱟ, ᱟᱞᱟᱝ ᱢᱟ ᱡᱮ ᱡᱟᱦᱟᱨ ᱟᱠᱟᱱ ᱫᱚ, ᱟᱢ ᱦᱚᱸ ᱟᱢ ᱜᱮ, ᱤᱧ ᱦᱚᱸ ᱤᱧ ᱜᱮ᱾ ᱡᱮ ᱡᱟᱦᱟᱨ ᱜᱚᱫ ᱮᱱᱟ? ᱛᱤᱥ ᱠᱷᱚᱱ ᱫᱚᱢ ᱡᱮ ᱡᱟᱦᱟᱨ ᱜᱚᱫ ᱮᱱᱟ? ᱡᱮ ᱡᱟᱦᱟᱨ ᱢᱟᱱᱮ ᱫᱚ ᱪᱮᱫ? ᱟᱢ ᱦᱚᱸ ᱮᱴᱟᱜ ᱦᱚᱲ ᱥᱟᱞᱟᱜ ᱮᱢ ᱫᱟᱬᱟ ᱵᱟᱲᱟᱭᱮᱫ ᱜᱮᱫᱚ, ᱟᱫᱚ ᱤᱧ ᱦᱚᱸ ᱮᱴᱟᱜ ᱦᱚᱲ ᱥᱟᱞᱟᱜ ᱫᱟᱬᱟ, ᱪᱤᱠᱟᱹᱭᱮᱱᱟ ᱟᱫᱚ? ᱮᱴᱟᱜ ᱦᱚᱲ ᱥᱟᱞᱟᱜ ᱤᱧ ᱫᱟᱬᱟ ᱵᱟᱲᱟ ᱜᱚᱫ ᱠᱮᱜᱼᱟ, ᱛᱤᱥ ᱨᱮ ᱛᱟᱨᱮᱢ ᱧᱮᱞ ᱜᱚᱫ ᱠᱤᱫᱤᱧᱟ? ᱵᱟᱝ, ᱦᱟᱱᱮ ᱢᱤᱫ ᱫᱤᱱ ᱠᱮᱱᱴᱤᱱ ᱥᱟᱢᱱᱟ ᱨᱮᱯᱮ ᱥᱮᱞᱯᱷᱤᱜ ᱠᱟᱱ ᱛᱟᱦᱮᱸᱫ᱾ ᱥᱮᱞᱯᱷᱤ ᱠᱟᱱᱟ, ᱭᱟ, ᱩᱱᱤ ᱫᱚ ᱥᱤᱵᱩ ᱠᱟᱱᱟᱭ, ᱟᱢ ᱫᱚ ᱵᱟᱢ ᱵᱟᱲᱟᱭᱟ ᱩᱱᱤ ᱫᱚ ᱡᱚᱴᱟ ᱜᱤᱫᱽᱨᱟᱹ ᱠᱟᱱ ᱛᱤᱧᱟᱹ ᱢᱮᱱᱛᱮ? ᱵᱟᱝ᱾ ᱦᱳᱭ, ᱩᱱᱟᱹᱜ ᱠᱟᱛᱷᱟ ᱵᱟᱝᱟ, ᱟᱢ ᱪᱮᱫ ᱠᱟᱛᱷᱟ ᱞᱟᱹᱭᱮᱫ ᱟᱢ? ᱦᱳᱭ, ᱪᱮᱫ ᱠᱟᱛᱷᱟ ᱫᱚ ᱵᱟᱝᱟ, ᱤᱧ ᱫᱚ ᱯᱨᱮᱜᱱᱮᱱᱴ ᱢᱮᱱᱟᱜ ᱟᱠᱟᱫᱤᱧᱟ, ᱵᱩᱡᱷᱟᱹᱣ ᱠᱮᱜᱼᱟᱢ? ᱚᱱᱟᱜᱤᱧ ᱞᱟᱹᱭᱟᱢ ᱠᱟᱱᱟ᱾ ᱯᱨᱮᱜᱱᱮᱱᱴ ᱢᱮᱱᱟᱜ ᱟᱠᱟᱫ ᱢᱮᱭᱟ? ᱦᱳᱭ, 2 ᱪᱟᱸᱫᱚ ᱦᱩᱭᱩᱜ ᱠᱟᱱᱟ᱾ 2 ᱪᱟᱸᱫᱚ ᱦᱩᱭᱩᱜ ᱠᱟᱱᱟ, ᱟᱫᱚ ᱩᱠᱩᱨ ᱛᱚ ᱩᱱᱫᱤᱱ ᱢᱟᱛᱚ ᱵᱟᱢ ᱞᱟᱹᱭᱮᱜᱼᱟ᱾ ᱩᱱᱫᱤᱱ ᱫᱚ ᱪᱤᱠᱟᱹᱛᱤᱧ ᱞᱟᱹᱭᱟᱢᱟ, ᱤᱧ ᱫᱚ ᱴᱮᱥᱴ ᱠᱟᱜ ᱛᱤᱧ ᱛᱟᱦᱮᱸ ᱫᱚ, ᱛᱤᱧ ᱞᱟᱹᱭᱟᱢᱟ ᱵᱟ? ᱚ ᱦᱚᱸ, ᱤᱧ ᱵᱟᱲᱟᱭ ᱠᱮᱜᱼᱟᱹᱧ, ᱢᱟᱱᱮ ᱱᱤᱛᱚᱜ ᱟᱞᱟᱝ ᱞᱟᱝ ᱪᱟᱯᱟ ᱪᱟᱹᱲᱤᱜ ᱠᱟᱱ ᱞᱮᱠᱟᱢ ᱵᱩᱡᱷᱟᱹᱣᱮᱫ ᱠᱷᱟᱱ ᱱᱤᱛᱚᱜ ᱫᱚ ᱚᱱᱟ ᱵᱟᱦᱟᱱᱟᱢ ᱮᱢᱟᱭᱟ ᱛᱚ? ᱤᱧ ᱫᱚ ᱵᱟᱦᱟᱱᱟ ᱫᱚ ᱵᱟᱝᱟ, ᱱᱚᱣᱟ ᱫᱚ ᱥᱟᱹᱨᱤ ᱥᱟᱹᱨᱤ ᱠᱟᱛᱷᱟᱧ ᱞᱟᱹᱭᱟᱢ ᱠᱟᱱᱟ, ᱵᱩᱡᱷᱟᱹᱣ ᱠᱮᱜᱼᱟᱢ? ᱟᱢ ᱢᱟ ᱤᱧ ᱥᱟᱞᱟᱜ ᱨᱚᱯᱚᱲ ᱜᱮ ᱵᱟᱢ ᱨᱚᱯᱚᱲ ᱠᱟᱱ, ᱠᱚᱞᱮᱡᱽ ᱦᱚᱸ ᱵᱟᱢ ᱦᱤᱡᱩᱜ ᱠᱟᱱᱟ, ᱪᱤᱠᱟᱹᱛᱤᱧ ᱞᱟᱹᱭᱟᱢᱟ ᱟᱫᱚ? ᱦᱳ, ᱴᱷᱤᱠ ᱜᱮᱭᱟ, ᱚᱱᱟ ᱢᱟ ᱵᱷᱩᱞ ᱛᱮ ᱵᱟᱠᱷᱟᱱ ᱦᱩᱭ ᱠᱟᱱ ᱦᱩᱭᱱᱟ᱾ ᱮᱱᱦᱟᱭ 500 ᱴᱟᱠᱟ ᱯᱚᱭᱥᱟᱧ ᱮᱢᱟᱢ ᱠᱟᱱᱟ, ᱨᱟᱱ ᱤᱫᱤ ᱢᱮ, ᱦᱮᱸ? 500 ᱴᱟᱠᱟ ᱯᱩᱭᱥᱟᱹ ᱫᱚ ᱤᱧ ᱫᱚᱧ ᱪᱤᱠᱟᱹᱭᱟ? ᱞᱟᱹᱭ ᱢᱮ ᱢᱟᱥᱮ, ᱤᱧ ᱫᱚ ᱯᱩᱭᱥᱟᱹ ᱠᱚᱫᱚ ᱵᱟᱹᱧ ᱦᱟᱛᱟᱣ ᱵᱟᱲᱟᱭᱟ, ᱵᱩᱡᱷᱟᱹᱣ ᱠᱮᱜᱼᱟᱢ? ᱟᱨ ᱨᱟᱱ ᱦᱚᱸ ᱤᱧ ᱫᱚ ᱵᱟᱹᱧ ᱡᱚᱢᱟ᱾ ᱪᱮᱫ? ᱤᱧ ᱫᱚ ᱟᱢ ᱥᱟᱞᱟᱜ ᱤᱧ ᱫᱩᱞᱟᱹᱲ ᱠᱟᱜ ᱢᱮᱭᱟ ᱢᱟᱱᱮ ᱫᱚ ᱱᱚᱣᱟ ᱞᱟᱡ ᱨᱮ ᱡᱟᱦᱟᱸᱭ ᱜᱤᱫᱽᱨᱟᱹ ᱦᱟᱨᱟᱜᱼᱟ, ᱩᱱᱤ ᱫᱚ ᱟᱢᱤᱡ ᱜᱮ ᱦᱩᱭᱩᱜᱼᱟ, ᱵᱩᱡᱷᱟᱹᱣ ᱠᱮᱜᱼᱟᱢ? ᱭᱟ ᱦᱳᱭ, ᱟᱫᱚ ᱱᱤᱛᱚᱜ ᱱᱚᱝᱠᱟ ᱰᱟᱺᱜᱩᱣᱟᱹ ᱛᱮᱫᱚ ᱵᱮᱥ ᱜᱮᱢ ᱵᱩᱡᱷᱟᱹᱣᱮᱜᱼᱟ ᱥᱮ? ᱰᱟᱺᱜᱩᱣᱟᱹ ᱛᱮᱫᱚ ᱪᱮᱫ? ᱪᱚᱞᱚ ᱤᱫᱤᱧ ᱢᱮ, ᱤᱧ ᱫᱚ ᱰᱟᱺᱜᱩᱣᱟᱹ ᱛᱮᱢᱟ ᱵᱟᱝ ᱛᱟᱦᱮᱱ ᱥᱟᱱᱟᱧ ᱠᱟᱱᱟ ᱛᱚ᱾ ᱟᱨᱦᱚᱸᱧ ᱤᱫᱤ ᱢᱮᱭᱟ, ᱧᱮᱞ ᱢᱮ, ᱢᱟᱱᱮ ᱟᱹᱰᱤ ᱟᱲᱟᱜ ᱥᱟᱠᱟᱢ ᱞᱮᱠᱟᱢ ᱞᱟᱹᱭ ᱜᱚᱫᱮᱫ ᱫᱚ, ᱤᱫᱤ ᱜᱚᱫ ᱢᱮᱭᱟ᱾ ᱫᱩᱞᱟᱹᱲ ᱥᱚᱠᱚᱛ ᱛᱮᱢ ᱫᱩᱞᱟᱹᱲ ᱠᱤᱫᱤᱧᱟ, ᱟᱨ ᱤᱧ ᱫᱚ ᱤᱫᱤ ᱥᱚᱠᱚᱛ ᱫᱚ ᱵᱟᱢ ᱫᱟᱲᱮᱭᱟᱜᱼᱟ, ᱥᱮ ᱵᱟᱝ? ᱭᱟ, ᱟᱫᱚ ᱱᱚᱝᱠᱟᱢ ᱜᱚᱫᱚᱜᱼᱟ ᱢᱮᱱᱛᱮ ᱫᱚ ᱤᱧ ᱫᱚᱢ ᱞᱟᱹᱭᱟᱹᱧ ᱠᱟᱱᱟ, ᱱᱚᱝᱠᱟ ᱤᱧ ᱥᱮ ᱦᱟᱱᱠᱟ ᱤᱧ ᱵᱟᱝ᱾ ᱟᱫᱚ ᱵᱟᱢ ᱵᱟᱲᱟᱭᱟ, ᱠᱩᱲᱤ ᱠᱚᱲᱟ ᱠᱚ ᱧᱟᱯᱟᱢ ᱞᱮᱠᱷᱟᱱ ᱚᱱᱠᱟᱜ ᱜᱮᱭᱟ ᱢᱮᱱᱛᱮ ᱟᱯᱮ ᱠᱚᱲᱟ ᱦᱚᱯᱚᱱ ᱢᱟ ᱱᱚᱣᱟ ᱢᱟ ᱛᱤᱥ ᱨᱮᱦᱚᱸ ᱵᱟᱯᱮ ᱴᱷᱤᱠᱟᱹᱭ, ᱠᱷᱟᱹᱞᱤ ᱧᱟᱯᱟᱢᱚᱜ ᱞᱟᱹᱜᱤᱫ ᱢᱟᱯᱮ ᱴᱩᱦᱩ ᱴᱩᱦᱩᱜᱼᱟ᱾ ᱭᱟ, ᱦᱳᱭ, ᱟᱫᱚ ᱚᱱᱟ ᱡᱟ ᱵᱷᱩᱞ ᱦᱩᱭ ᱠᱟᱱᱟ, ᱦᱩᱭ ᱠᱟᱱᱟ, ᱚᱱᱟ ᱞᱟᱹᱜᱤᱫ ᱨᱟᱱ ᱢᱮᱱᱟᱜ ᱫᱚ᱾ ᱚᱱᱟ ᱞᱟᱹᱜᱤᱫ ᱨᱟᱱ ᱠᱚᱫᱚ ᱢᱮᱱᱟᱜ ᱨᱮᱦᱚᱸ ᱤᱧ ᱫᱚ ᱵᱟᱹᱧ ᱡᱚᱢ ᱵᱟᱲᱟᱭᱟ, ᱞᱟᱹᱭᱟᱢ ᱠᱟᱱᱟ, ᱵᱩᱡᱷᱟᱹᱣ ᱠᱮᱜᱼᱟᱢ᱾ ᱤᱧ ᱫᱚ ᱪᱚᱞᱚ ᱤᱫᱤ ᱠᱷᱟᱱᱮᱢ ᱤᱫᱤᱧᱟ ᱥᱮ ᱛᱤᱥᱮᱢ ᱤᱫᱤᱧᱟ ᱚᱱᱟ ᱦᱚᱸ ᱞᱟᱹᱭ ᱪᱷᱤᱸᱰᱟᱹᱣ ᱟᱹᱧ ᱢᱮ᱾ ᱦᱚᱸ, ᱴᱷᱤᱠ ᱜᱮᱭᱟ, ᱛᱟᱦᱞᱮ ᱥᱚᱢᱚᱭ ᱤᱢᱟᱹᱧ ᱢᱮ 2 ᱪᱟᱸᱫᱚ ᱜᱟᱱ, ᱚᱲᱟᱜ ᱨᱮ, ᱚᱱᱟ ᱟᱞᱮ ᱚᱲᱟᱜ ᱥᱩᱨ ᱠᱚᱨᱮᱱ ᱦᱚᱲ ᱠᱚ ᱯᱷᱟᱥᱟᱨ ᱯᱷᱩᱥᱨᱤᱧ ᱞᱟᱹᱭ ᱵᱟᱲᱟ ᱟᱠᱚ ᱜᱮ, ᱯᱟᱞᱮ ᱤᱧ ᱵᱟᱵᱟ ᱤᱧ ᱟᱭᱳ ᱛᱟᱠᱚ ᱠᱚ ᱞᱟᱹᱭ ᱟᱠᱚ ᱠᱷᱟᱱ ᱠᱤᱪᱷᱩ ᱠᱚ ᱵᱟᱲᱟᱭ ᱠᱟᱜ ᱠᱷᱟᱱ ᱦᱟᱸᱜ, ᱤᱱᱟᱹ ᱯᱚᱨᱮᱧ ᱤᱫᱤ ᱢᱮᱭᱟ ᱟᱫᱚ᱾ ᱦᱚᱸ, ᱴᱷᱤᱠ ᱜᱮᱭᱟ, ᱛᱚᱵᱮ ᱚᱱᱮ ᱚᱱᱠᱟ ᱟᱨᱤᱧ ᱞᱟᱹᱭᱟᱢ ᱠᱟᱱᱟ, ᱛᱮᱦᱮᱧ ᱠᱷᱚᱱ ᱫᱚ ᱯᱷᱳᱱ ᱨᱤᱥᱤᱵᱷ ᱛᱤᱧ ᱢᱮ, ᱵᱟᱢ ᱨᱤᱥᱤᱵᱷ ᱛᱤᱧᱟ ᱢᱮᱱᱠᱷᱟᱱ ᱵᱮᱥ ᱠᱟᱛᱷᱟ ᱵᱟᱝ ᱭᱟ, ᱦᱩᱭᱩᱜᱼᱟ᱾ ᱟᱸᱡᱚᱢ ᱢᱮ, ᱦᱚᱲ ᱡᱩᱫᱤ ᱵᱮᱥᱛᱚ ᱨᱮ ᱛᱟᱦᱮᱱᱟ, ᱚᱠᱟᱨᱮ ᱨᱤᱥᱤᱵᱷᱟ ᱞᱟᱹᱭ ᱢᱮᱥᱮ? ᱵᱮᱥᱛᱚ ᱨᱮ, ᱟᱢ ᱫᱚ ᱢᱤᱫ ᱦᱚᱲ ᱛᱩᱯᱩᱱᱟ, ᱢᱟᱱᱮ ᱜᱟᱰ ᱨᱮ ᱫᱚᱦᱚ ᱠᱟᱜᱼᱟᱭ, ᱟᱫᱚ ᱚᱱᱟ ᱟᱢᱟᱜ ᱯᱷᱳᱱ ᱨᱤᱥᱤᱵᱷ ᱞᱟᱹᱜᱤᱫ ᱤᱧ ᱨᱟᱠᱟᱵ ᱦᱤᱡᱩᱜᱼᱟ ᱥᱮ ᱵᱟᱝ? ᱵᱟᱝᱟ, ᱟᱢ ᱫᱚ ᱥᱟᱨᱟ ᱜᱷᱟᱹᱲᱤᱡ ᱮᱢ ᱛᱩᱯᱩᱱ ᱠᱟᱱᱟ ᱥᱮ ᱪᱮᱫ ᱢᱟ? ᱭᱟ, ᱚᱱᱟ ᱠᱟᱛᱷᱟ ᱫᱚ ᱵᱟᱝᱟ, ᱟᱨ ᱡᱟᱦᱟᱱᱟᱜ ᱠᱚ ᱠᱟᱹᱢᱤ ᱠᱚ ᱵᱮᱥᱛᱚ ᱛᱟᱦᱮᱱᱟ ᱥᱮ ᱵᱟᱝᱟ? ᱥᱚᱢᱚᱭ ᱠᱚ ᱧᱟᱢ ᱠᱷᱟᱱ ᱤᱧ ᱨᱤᱥᱤᱵᱷ ᱜᱮᱛᱟᱢᱟ, ᱟᱨ ᱨᱚᱯᱚᱲ ᱜᱮᱭᱟᱞᱟᱝ᱾ ᱟᱨ ᱟᱢ ᱫᱚ ᱤᱱᱟᱹ ᱩᱭᱦᱟᱹᱨ ᱢᱮ, ᱤᱧ ᱫᱚ ᱤᱧ ᱫᱟᱹᱭ ᱛᱮᱧᱟᱝ ᱛᱟᱠᱚ ᱚᱲᱟᱜ ᱨᱮ ᱢᱮᱱᱟᱜ ᱟᱠᱟᱫᱤᱧᱟ, ᱭᱟ, ᱟᱢ ᱫᱟᱹᱭ ᱛᱮᱧᱟᱝ ᱛᱟᱠᱚ ᱚᱲᱟᱜ ᱨᱮ ᱢᱮᱱᱟᱜ ᱢᱮᱭᱟ, ᱵᱮᱥ ᱨᱮ ᱢᱮᱱᱟᱜ ᱢᱮᱭᱟ, ᱪᱮᱫ ᱢᱮᱱᱟᱜᱼᱟ? ᱟᱯᱮ ᱚᱲᱟᱜ ᱨᱮᱢᱟ ᱵᱟᱝᱟ, ᱴᱮᱱᱥᱚᱱ ᱪᱮᱫ ᱢᱮᱱᱟᱜ ᱢᱮᱭᱟ? ᱦᱳᱭ, ᱟᱞᱮ ᱚᱲᱟᱜ ᱨᱮ ᱵᱟᱹᱱᱩᱜ ᱠᱟᱫᱤᱧᱟ᱾ ᱭᱟ, 6 ᱢᱟᱥ ᱜᱟᱱ ᱦᱩᱭ ᱦᱚᱪᱚᱣᱟᱜ ᱢᱮ, ᱚᱱᱟ ᱞᱟᱹᱜᱤᱫ ᱫᱚ ᱪᱮᱫ ᱮᱢ ᱴᱮᱱᱥᱚᱱᱚᱜ ᱠᱟᱱᱟ, ᱞᱟᱹᱭ ᱢᱮᱥᱮ? 6 ᱢᱟᱥ ᱜᱟᱱ ᱤᱧ ᱫᱚᱧ ᱦᱩᱭ ᱦᱚᱪᱚᱣᱟᱜ ᱜᱮᱭᱟ, ᱟᱨ ᱤᱧ ᱛᱮᱧᱟᱝ ᱵᱟᱰᱟᱭ ᱞᱮᱠᱷᱟᱱ ᱫᱚ, ᱟᱨ ᱤᱧ ᱛᱮᱧᱟᱝ ᱫᱚ ᱩᱱᱟᱹᱜ ᱚᱞᱚᱜ ᱯᱟᱲᱦᱟᱣ ᱯᱩᱭᱥᱟᱹ ᱯᱚᱛᱨᱚ ᱮᱢᱟᱹᱧ ᱠᱟᱱᱟ, ᱟᱨ ᱱᱚᱝᱠᱟ ᱡᱩᱫᱤ ᱩᱱᱤ ᱵᱟᱰᱟᱭᱟ ᱢᱮᱱᱠᱷᱟᱱ ᱤᱧ ᱪᱮᱫ ᱮ ᱪᱤᱠᱟᱹᱧᱟ? ᱭᱟ, ᱦᱳᱭ, ᱢᱮᱱᱮᱡᱽ ᱜᱚᱫ ᱠᱟᱜ ᱛᱟᱞᱟᱝ ᱢᱮᱥᱮ᱾ ᱴᱷᱤᱠ ᱜᱮᱭᱟ, ᱢᱟ, ᱦᱮᱸ? ᱴᱷᱤᱠ ᱜᱮᱭᱟ, ᱢᱟ, ᱢᱟᱡᱷᱮ ᱢᱟᱡᱷᱮ ᱫᱚᱞᱟᱝ ᱨᱚᱯᱚᱲ ᱵᱟᱲᱟᱜ ᱜᱮᱭᱟ ᱱᱟᱜ, ᱢᱟ, ᱦᱮᱸ᱾ ᱵᱟᱭ, ᱦᱮᱸ? ᱵᱟᱭ ᱵᱟᱭᱚᱜ ᱠᱟᱱᱟᱭ᱾ ᱫᱩᱞᱟᱹᱲ ᱥᱚᱯᱚᱴ ᱢᱟ ᱟᱹᱰᱤ ᱨᱟᱹᱥᱠᱟᱹ ᱯᱮ ᱵᱩᱡᱷᱟᱹᱣᱟ, ᱟᱨ ᱱᱤᱛᱚᱜ ᱠᱩᱲᱤ ᱜᱤᱫᱽᱨᱟᱹ ᱢᱤᱫᱴᱟᱝ ᱯᱨᱚᱵᱞᱮᱢ ᱮ ᱞᱟᱹᱭᱟᱢ ᱠᱷᱟᱱ ᱫᱚ ᱞᱟᱹᱭᱟ, "ᱢᱟ, ᱢᱟ, ᱢᱟ, ᱤᱧ ᱫᱚᱧ ᱪᱟᱞᱟᱜ ᱠᱟᱱᱟ, ᱞᱚᱜᱚᱱᱚᱜ ᱠᱟᱹᱱᱟᱹᱧ᱾" ᱮ ᱜᱚ᱾ ᱦᱮᱸ᱾ ᱭᱟ, ᱤᱥᱤᱱ ᱵᱟᱲᱟ ᱠᱮᱜᱼᱟ ᱥᱮ ᱟᱹᱣᱨᱤ ᱜᱮ? ᱤᱥᱤᱱ ᱪᱟᱵᱟ ᱟᱠᱟᱱᱟ, ᱤᱥᱤᱱ ᱠᱚᱫᱚ᱾ ᱤᱥᱤᱱ ᱪᱟᱵᱟ ᱟᱠᱟᱱ ᱵᱟᱝ? ᱦᱳᱭ, ᱫᱮᱞᱟ ᱛᱚᱵᱮ ᱫᱟᱠᱟ ᱠᱚ ᱮᱢ ᱜᱚᱫ ᱟᱹᱧ ᱢᱮ, ᱚᱯᱷᱤᱥ ᱴᱟᱭᱤᱢ ᱠᱚ ᱦᱩᱭᱮᱱᱟ᱾ ᱦᱳᱭ, ᱦᱳᱭ, ᱪᱚᱞᱚ, ᱚᱱᱛᱮ ᱪᱟᱞᱟᱣ ᱦᱟᱛᱟᱲᱚᱜ ᱢᱮ, ᱱᱤᱛᱚᱜ ᱪᱮᱫ ᱮ ᱮ ᱜᱚ, ᱢᱟᱧ ᱪᱟᱞᱟᱜ ᱠᱟᱱᱟ, ᱦᱮᱸ? ᱪᱟᱞᱟᱜ ᱢᱮ᱾ ᱮ ᱜᱚ, ᱟᱨ ᱢᱟᱹᱞᱤ ᱫᱚ ᱚᱠᱟ ᱠᱟᱱᱟ? ᱵᱟᱹᱧ ᱧᱮᱞᱮ ᱠᱟᱱ ᱫᱚ, ᱛᱮᱦᱮᱧ ᱫᱚ ᱠᱚᱞᱮᱡᱽ ᱠᱚᱫᱚᱭ ᱪᱟᱞᱟᱜᱼᱟ ᱥᱮ ᱵᱟᱝ? ᱜᱤᱛᱤᱡ ᱟᱠᱟᱱ ᱜᱮᱭᱟ ᱪᱮᱫ ᱪᱚ᱾ ᱜᱤᱛᱤᱡ ᱟᱠᱟᱱ ᱜᱮᱭᱟᱭ? ᱫᱩᱥᱟᱹ ᱦᱚᱦᱚᱣᱟᱭ ᱢᱮ᱾ ᱪᱮᱫ ᱛᱮ ᱜᱤᱛᱤᱡᱼᱟ ᱱᱤᱛ ᱦᱟᱹᱵᱤᱡ ᱦᱚᱸ? ᱦᱚᱲ ᱫᱚ ᱚᱯᱷᱤᱥ ᱠᱚᱠᱚ ᱪᱟᱞᱟᱜ ᱠᱟᱱᱟ, ᱩᱱᱟᱹᱜ ᱴᱟᱭᱤᱢ ᱦᱩᱭᱱᱟ, ᱩᱱᱤ ᱫᱚ ᱜᱤᱛᱤᱡ ᱟᱠᱟᱱ ᱜᱮᱭᱟᱭ᱾ ᱪᱮᱫ ᱛᱮᱧᱟᱝ ᱮᱢ ᱦᱚᱦᱚᱣᱟᱭ ᱠᱟᱱᱟ? ᱜᱤᱛᱤᱡ ᱟᱠᱟᱱ ᱜᱮᱭᱟ, ᱟᱢ ᱫᱚ ᱠᱚᱞᱮᱡᱽ ᱫᱚ ᱵᱟᱢ ᱪᱟᱞᱟᱜᱼᱟ ᱥᱮ? ᱠᱚᱞᱮᱡᱽ ᱵᱟᱝ᱾ ᱦᱳᱭ, ᱪᱟᱞᱟᱜ ᱤᱧ ᱦᱟᱸᱜ᱾ ᱟᱫᱚ ᱜᱤᱛᱤᱡ ᱟᱠᱟᱱ ᱫᱚᱢ, ᱪᱮᱫ ᱨᱩᱣᱟᱹ ᱨᱩᱣᱟᱹᱢ ᱵᱩᱡᱷᱟᱹᱣᱮᱫᱼᱟ? ᱵᱟᱝᱟ, ᱨᱩᱣᱟᱹ ᱨᱩᱣᱟᱹ ᱫᱚ ᱜᱤᱛᱤᱡ ᱜᱮ, ᱯᱷᱳᱱᱤᱧ ᱧᱮᱞᱮᱫ ᱛᱟᱦᱮᱸ ᱫᱚ᱾ ᱯᱷᱳᱱᱮᱢ ᱧᱮᱞᱮᱫ ᱛᱟᱦᱮᱸᱫ ᱵᱟᱝ? ᱦᱳᱭ᱾ ᱦᱳᱭ, ᱪᱮᱫ ᱞᱮᱠᱟᱢ ᱚᱞᱚᱜ ᱠᱟᱱᱟ? ᱵᱮᱥ ᱴᱷᱤᱠ ᱚᱞᱚᱜ ᱢᱮ, ᱟᱨ ᱵᱟᱝᱠᱷᱟᱱ ᱫᱚ ᱱᱚᱝᱠᱟ ᱛᱮᱫᱚ ᱵᱟᱹᱧ ᱫᱚᱦᱚ ᱢᱮᱭᱟ, ᱟᱠᱚ ᱚᱲᱟᱜ ᱛᱤᱧ ᱵᱷᱮᱡᱟ ᱢᱮᱭᱟ ᱵᱟᱝᱠᱷᱟᱱ᱾ ᱦᱳᱭ ᱛᱤᱧᱟ, ᱵᱮᱥ ᱜᱤᱧ ᱚᱞᱚᱜ ᱠᱟᱱ ᱫᱚ᱾ ᱵᱮᱥ ᱜᱮᱢ ᱚᱞᱚᱜ ᱠᱟᱱ ᱫᱚ᱾ ᱭᱟ, ᱱᱤᱛ ᱦᱟᱹᱵᱤᱡ ᱫᱚ ᱪᱮᱫ ᱮᱢ ᱜᱤᱛᱤᱡ ᱟᱠᱟᱱᱟ? ᱦᱳ, ᱡᱚᱢ ᱛᱮ ᱠᱚᱞᱮᱡᱽ ᱪᱟᱞᱟᱜ ᱢᱮ ᱱᱟᱦᱟᱜ, ᱦᱳᱭ᱾ ᱦᱳᱭ, ᱤᱧ ᱪᱟᱞᱟᱣ ᱮᱱᱟᱹᱧ ᱜᱚ᱾ ᱦᱚᱸ, ᱦᱚᱸ᱾ ᱫᱤᱱ ᱜᱮ ᱯᱷᱩᱨᱛᱤ ᱜᱮᱢ ᱛᱟᱦᱮᱱᱟ, ᱛᱚᱵᱮ ᱪᱮᱫ ᱞᱮᱠᱟᱢ ᱵᱩᱡᱷᱟᱹᱣᱮᱫᱼᱟ ᱥᱮ ᱨᱩᱣᱟᱹ ᱨᱩᱣᱟᱹ ᱠᱚ ᱥᱮ ᱪᱮᱫ? ᱱᱤᱛ ᱫᱷᱟᱹᱨᱤᱡ ᱮᱢ ᱜᱤᱛᱤᱡ ᱟᱠᱟᱱ ᱫᱚ? ᱱᱤᱛ ᱫᱷᱟᱹᱨᱤᱡ ᱤᱧ ᱜᱤᱛᱤᱡ ᱟᱠᱟᱱᱟ ᱵᱟᱝ? ᱮᱫᱤ, ᱪᱮᱫ ᱤᱧ ᱞᱟᱹᱭᱟᱢᱟ, ᱢᱤᱫᱴᱮᱱ ᱠᱟᱛᱷᱟᱧ ᱞᱟᱹᱭᱟᱢᱟ, ᱟᱞᱚᱢ ᱮᱜᱮᱨᱤᱧᱟ ᱱᱟᱦᱟᱜ ᱦᱚᱸ᱾ ᱪᱮᱫ ᱠᱟᱛᱷᱟ? ᱮᱫᱤ, ᱞᱟᱹᱭᱟᱢᱟᱹᱧ, ᱪᱮᱫ ᱤᱧ ᱞᱟᱹᱭᱟᱢᱟ, ᱤᱧ ᱦᱚᱸ ᱟᱹᱲᱤᱥ ᱜᱤᱧ ᱵᱩᱡᱷᱟᱹᱣᱮᱫᱼᱟ᱾ ᱞᱟᱹᱭ ᱢᱮ, ᱪᱮᱫ ᱞᱮᱠᱟ ᱟᱹᱲᱤᱥ ᱮᱢ ᱵᱩᱡᱷᱟᱹᱣᱮᱫᱼᱟ? ᱪᱮᱫ ᱠᱟᱛᱷᱟ ᱠᱟᱱᱟ? ᱞᱟᱹᱭᱟᱢ ᱛᱚᱵᱮ ᱛᱚ, ᱤᱧ ᱫᱩᱧ ᱵᱩᱡᱷᱟᱹᱣ ᱠᱮᱭᱟ᱾ ᱤᱧ ᱥᱮ, ᱪᱮᱫ ᱤᱧ ᱞᱟᱹᱭᱟᱢᱟ, ᱤᱭᱟᱹᱢ ᱞᱟᱜᱟᱣ ᱟᱠᱟᱫ, ᱞᱟᱹᱭ ᱢᱮᱥᱮ ᱪᱮᱫ ᱠᱟᱛᱷᱟ ᱠᱟᱱᱟ? ᱦᱳᱭ, ᱛᱚᱵᱮᱧ ᱞᱟᱹᱭᱟᱢ ᱠᱟᱱᱟ, ᱮᱫᱤ, ᱵᱟᱲᱟᱭᱟᱢ ᱥᱮ, ᱤᱧ ᱥᱮ ᱦᱟᱢᱟᱞ ᱦᱚᱲᱢᱚ ᱢᱮᱱᱟᱜ ᱟᱠᱟᱫᱤᱧᱟ᱾ ᱦᱮᱛᱮᱱᱟ ᱪᱟᱞ ᱠᱷᱟᱹᱞᱤ, ᱩᱠᱩᱨ ᱱᱟ, ᱚᱠᱚᱭ ᱠᱚᱲᱟ ᱠᱚ ᱥᱟᱞᱟᱜ ᱮᱢ ᱨᱚᱯᱚᱲ ᱠᱟᱱᱟ ᱛᱚ ᱱᱤᱛ ᱛᱤᱱᱟᱹᱜ ᱜᱟᱱ ᱫᱚ ᱵᱟᱢ ᱞᱟᱹᱭᱟᱫ ᱛᱤᱧᱟ? ᱛᱮᱦᱮᱧ ᱫᱚ ᱟᱹᱰᱤ ᱡᱳᱨᱮᱢ ᱞᱟᱹᱭ ᱜᱚᱫ ᱟᱹᱧ ᱠᱟᱱᱟ, ᱱᱚᱝᱠᱟᱧ ᱵᱩᱡᱷᱟᱹᱣᱮᱫᱼᱟ ᱥᱮ ᱱᱚᱝᱠᱟᱧ ᱵᱩᱡᱷᱟᱹᱣᱮᱫᱼᱟ ᱵᱟᱝ? ᱦᱮᱸ? ᱟᱫᱚ ᱩᱱᱫᱤᱱ ᱫᱚ ᱟᱢ ᱦᱚᱸ ᱵᱟᱢ ᱠᱩᱞᱤ ᱠᱟᱹᱫᱤᱧ ᱛᱟᱦᱮᱸᱫ ᱫᱚ ᱫᱤ, ᱟᱨ ᱤᱧ ᱦᱚᱸ ᱱᱚᱝᱠᱟ ᱜᱚᱫᱚᱜ ᱟᱹᱧ ᱢᱮᱱᱛᱮ ᱢᱟ ᱵᱟᱹᱧ ᱵᱟᱲᱟᱭ ᱞᱮᱫ ᱛᱟᱦᱮᱸᱫ ᱫᱚ, ᱟᱫᱚ ᱪᱮᱫ ᱤᱧ ᱞᱟᱹᱭᱟ, ᱞᱟᱹᱭ ᱢᱮ ᱢᱟᱥᱮ᱾ ᱱᱤᱛᱚᱜ ᱫᱚ ᱢᱟᱥᱮ ᱚᱥᱩᱵᱤᱫᱷᱟᱢ ᱵᱩᱡᱷᱟᱹᱣᱮᱫ ᱛᱮ ᱦᱟᱱᱠᱟ ᱫᱚ ᱵᱟᱝᱟ ᱱᱚᱝᱠᱟᱢ ᱞᱟᱹᱭᱮᱫᱼᱟ᱾ ᱮᱫᱤ, ᱟᱨᱮᱢ ᱵᱟᱲᱟᱭᱟ ᱥᱮ, ᱟᱨ ᱩᱱᱤ ᱠᱚᱲᱟ ᱫᱚ ᱛᱮᱦᱮᱧ ᱜᱟᱯᱟ ᱫᱚ ᱡᱟᱣ ᱞᱮᱠᱟ ᱫᱚ ᱵᱟᱭ ᱨᱚᱯᱚᱲ ᱠᱟᱱᱟ, ᱵᱟᱲᱟᱭᱟᱢ? ᱮ ᱛᱮᱱᱟ, ᱪᱮᱫ ᱱᱟᱜ ᱮᱢ ᱪᱤᱠᱟᱹᱭᱮᱫᱼᱟ ᱟᱢ ᱫᱚ ᱛᱚᱵᱮ? ᱪᱮᱫ ᱱᱟᱜ ᱤᱧ ᱪᱤᱠᱟᱹᱭᱮᱫᱼᱟ? ᱦᱮᱸ? ᱟᱫᱚ ᱩᱱᱫᱤᱱ ᱪᱮᱫ ᱞᱮᱠᱟ ᱤᱧ ᱥᱟᱞᱟᱜ ᱮ ᱛᱟᱦᱮᱱ ᱠᱟᱱ ᱛᱟᱦᱮᱸᱫ, ᱛᱮᱦᱮᱧ ᱜᱟᱯᱟ ᱢᱟ ᱚᱱᱠᱟ ᱢᱟ ᱵᱟᱭ ᱨᱚᱲ ᱞᱟᱸᱫᱟᱧ ᱠᱟᱱᱟ᱾ ᱤᱧ ᱢᱟ ᱟᱹᱲᱤᱥ ᱜᱤᱧ ᱵᱩᱡᱷᱟᱹᱣᱮᱫᱼᱟ᱾ ᱪᱮᱫ ᱤᱧ ᱪᱤᱠᱟᱹᱭᱟ? ᱤᱧ ᱦᱚᱸ ᱟᱹᱲᱤᱥ ᱜᱤᱧ ᱵᱩᱡᱷᱟᱹᱣᱮᱫᱼᱟ᱾ ᱪᱮᱫ ᱮᱢ ᱪᱤᱠᱟᱹᱭᱟ? ᱟᱢ ᱛᱮᱧᱟᱝ ᱵᱟᱲᱟᱭ ᱢᱟᱲᱟᱝ ᱨᱮ ᱪᱮᱫ ᱮᱢ ᱪᱤᱠᱟᱹᱭᱮᱫᱼᱟ, ᱪᱤᱠᱟᱹᱭ ᱢᱮ᱾ ᱚᱱᱟ ᱫᱚ ᱵᱟᱠᱷᱟᱱ ᱜᱤᱰᱤ ᱢᱮ, ᱪᱟᱵᱟᱭᱮᱱᱟ ᱠᱟᱛᱷᱟ᱾ ᱜᱤᱰᱤᱭᱟᱹᱧ? ᱮ ᱫᱤ, ᱤᱧ ᱫᱚ ᱱᱚᱣᱟ ᱠᱚᱫᱚ ᱵᱟᱹᱧ ᱫᱟᱲᱮᱭᱟᱜᱼᱟ, ᱞᱟᱹᱭ ᱢᱮ ᱢᱟᱥᱮ᱾ ᱤᱧ ᱫᱚ ᱯᱩᱭᱞᱩ ᱫᱷᱟᱣ ᱠᱟᱱ ᱛᱤᱧᱟ᱾ ᱟᱨ ᱡᱟᱦᱟᱸ ᱛᱤᱥ ᱟᱨᱚ ᱜᱤᱫᱽᱨᱟᱹ ᱠᱚ ᱡᱩᱫᱤ ᱵᱟᱠᱚ ᱦᱩᱭᱩᱜ ᱛᱤᱧᱟ ᱢᱮᱱᱠᱷᱟᱱ, ᱤᱧ ᱫᱚ ᱵᱟᱹᱧ ᱫᱟᱲᱮᱭᱟᱜᱼᱟ ᱱᱚᱣᱟ ᱠᱚᱫᱚ᱾ ᱟᱫᱚ ᱢᱟᱥᱮ ᱰᱟᱺᱜᱩᱣᱟᱹ ᱛᱮᱫᱚ ᱟᱫᱚ ᱪᱮᱫ ᱞᱮᱠᱟ ᱚᱠᱚᱭ ᱴᱷᱮᱱᱮᱢ ᱞᱟᱹᱭᱟ ᱥᱮ ᱦᱚᱲ ᱠᱚ ᱵᱟᱰᱟᱭ ᱞᱮᱠᱷᱟᱱ ᱢᱟᱥᱮ? ᱦᱚᱲ ᱠᱚ ᱵᱟᱰᱟᱭ ᱞᱮᱠᱷᱟᱱ ᱦᱚᱲ ᱠᱚ ᱵᱟᱰᱟᱭ ᱢᱟᱲᱟᱝ ᱨᱮ ᱡᱟᱦᱟᱸ ᱜᱮ ᱟᱢ ᱛᱮ ᱜᱮ ᱵᱟᱰᱟᱭ ᱞᱮᱠᱷᱟᱱ ᱜᱮᱛᱚ ᱪᱮᱫ ᱦᱩᱭᱩᱜᱼᱟ, ᱚᱱᱟᱢ ᱵᱩᱡᱷᱟᱹᱣ ᱫᱟᱲᱮᱭᱟᱜ ᱠᱟᱱᱟ ᱛᱚ᱾ ᱳᱭ, ᱚᱱᱟ ᱢᱟ ᱵᱩᱡᱷᱟᱹᱣ ᱢᱟᱧ ᱵᱩᱡᱷᱟᱹᱣ ᱫᱟᱲᱮᱭᱟᱜ ᱠᱟᱱ ᱜᱮᱭᱟ ᱫᱤ, ᱟᱫᱚ ᱤᱧ ᱫᱚ ᱪᱮᱫ ᱤᱧ ᱪᱤᱠᱟᱹᱭ ᱞᱟᱹᱭ ᱢᱮ ᱢᱟᱥᱮ? ᱛᱮᱦᱮᱧ ᱜᱟᱯᱟ ᱜᱮ ᱥᱮ ᱩᱱᱤ ᱠᱚᱲᱟ ᱵᱟᱭ ᱨᱚᱲᱟᱹᱧ ᱠᱟᱱᱟ, ᱯᱟᱞᱮ ᱛᱟᱭᱚᱢ ᱛᱮᱫᱚ ᱱᱟᱜ ᱮ ᱨᱚᱲᱟᱹᱧ ᱜᱮᱭᱟ᱾ ᱮᱱᱟ, ᱟᱢ ᱢᱟ ᱵᱟᱝ ᱠᱷᱚᱱ ᱵᱟᱝ ᱮᱢ ᱞᱟᱹᱭᱮᱜᱼᱟ, ᱵᱟᱢ ᱜᱤᱰᱤᱭᱟ᱾ ᱛᱟᱦᱚᱞᱮ ᱱᱚᱰᱮ ᱫᱚ ᱟᱞᱚᱢ ᱛᱟᱦᱮᱱᱟ᱾ ᱱᱚᱰᱮᱢ ᱛᱟᱦᱮᱸ ᱞᱮᱱᱠᱷᱟᱱ ᱫᱚ ᱟᱢ ᱛᱮᱧᱟᱝ ᱫᱚ ᱱᱟᱜ ᱵᱟᱭ ᱵᱟᱰᱟᱭ ᱧᱟᱢ ᱢᱮᱛᱮ᱾ ᱵᱟᱰᱟᱭ ᱧᱟᱢ ᱢᱮᱭᱟ ᱱᱟᱜ ᱮ, ᱞᱟᱡ ᱠᱚ ᱥᱮᱬᱟ ᱞᱮᱱ ᱛᱟᱢ ᱠᱷᱟᱱᱮ ᱵᱟᱰᱟᱭ ᱧᱟᱢᱟ᱾ ᱛᱮᱱ ᱠᱚᱨᱮ ᱵᱷᱟᱲᱟ ᱚᱲᱟᱜ ᱨᱮᱜᱮ ᱛᱟᱦᱮᱱ ᱢᱮ, ᱚᱱᱛᱮ ᱨᱮ ᱧᱮᱞ ᱠᱟᱛᱮ ᱟᱢ ᱛᱮᱧᱟᱝ ᱫᱚ ᱢᱮᱛᱟᱭᱟ ᱟᱢ ᱫᱚᱢ ᱪᱟᱞᱟᱣᱮᱱᱟ ᱢᱮᱱᱛᱮ᱾ ᱮ ᱫᱤ, ᱦᱳᱭ, ᱚᱱᱛᱮ ᱨᱮ ᱵᱚᱨᱪᱚᱢ ᱤᱧ ᱛᱟᱦᱮᱱᱟ, ᱮᱱ ᱨᱮᱦᱚᱸ ᱤᱧ ᱫᱚ ᱱᱚᱣᱟ ᱜᱤᱰᱤ ᱫᱚ ᱵᱟᱹᱧ ᱨᱮᱵᱮᱱᱚᱜ ᱠᱟᱱ ᱜᱮᱭᱟ, ᱤᱧ ᱫᱚ ᱵᱟᱹᱧ ᱜᱤᱰᱤ ᱫᱟᱲᱮᱭᱟᱜ ᱜᱮᱭᱟ᱾ ᱳᱦᱳ᱾ ᱮ ᱜᱚ, ᱭᱟ ᱫᱮᱥᱮ ᱜᱤᱞᱟᱹᱥ ᱨᱮ ᱫᱟᱜ ᱟᱹᱜᱩᱭ ᱢᱮ᱾ ᱚᱯᱷᱤᱥ ᱨᱮᱢ ᱫᱩᱲᱩᱵ ᱠᱚᱜ ᱨᱮᱦᱚᱸ ᱟᱹᱰᱤ ᱴᱮᱱᱥᱚᱱ ᱫᱚ᱾ ᱞᱟᱹᱭᱟᱠᱚ ᱵᱟᱹᱫᱽ ᱠᱟᱹᱢᱤ ᱠᱚ ᱡᱟᱦᱟᱱᱟᱜ ᱠᱟᱹᱢᱤ ᱠᱷᱟᱱ ᱫᱚᱢ ᱞᱟᱸᱜᱟᱜᱼᱟ, ᱟᱢ ᱫᱚ ᱫᱩᱲᱩᱵ ᱫᱩᱲᱩᱵ ᱠᱟᱹᱢᱤ ᱨᱮᱫᱚ ᱪᱮᱫ ᱮᱢ ᱞᱟᱸᱜᱟᱜ ᱠᱟᱱᱟ? ᱟᱫᱚᱧ ᱢᱮᱱᱟ, ᱱᱩᱠᱩ ᱫᱚ ᱦᱚᱲᱢᱚ ᱜᱮᱥᱮ ᱠᱚ ᱠᱚᱥᱴᱚᱜ ᱠᱟᱱᱟ, ᱠᱤᱱᱛᱩ ᱟᱞᱮ ᱚᱯᱷᱤᱥ ᱨᱮᱫᱚ ᱵᱚᱦᱚᱜ ᱮᱢ ᱠᱚᱥᱴᱚᱜᱼᱟ, ᱪᱮᱫ ᱵᱟᱢ ᱞᱟᱸᱜᱟᱜᱼᱟ ᱢᱟᱥᱮ? ᱮ ᱜᱚ, ᱭᱟ ᱫᱮᱥᱮ ᱫᱟᱜ ᱟᱹᱜᱩᱭ ᱢᱮ᱾ ᱦᱮᱸ ᱛᱮᱧᱟᱝ, ᱤᱭᱟᱹ, ᱪᱮᱫ ᱤᱧ ᱞᱟᱹᱭᱟᱢᱟ ᱢᱟᱥᱮ ᱦᱚᱭ? ᱪᱮᱫ? ᱤᱭᱟᱹ, ᱱᱚᱜᱼᱚᱭ ᱱᱚᱣᱟ ᱯᱟᱲᱦᱟᱣ ᱢᱟ ᱪᱟᱵᱟᱭᱮᱱ ᱛᱤᱧᱟ, ᱟᱫᱚᱧ ᱞᱟᱹᱭᱮᱫ ᱛᱟᱦᱮᱱ ᱵᱷᱩᱵᱮᱱᱥᱚᱨ ᱥᱮᱫ ᱨᱤᱧ ᱠᱳᱪᱤᱝ ᱠᱚᱜᱼᱟ ᱦᱩᱱᱟᱹᱝ᱾ ᱚᱦᱚ, ᱚᱱᱟ ᱠᱷᱟᱹᱛᱤᱨ ᱟᱫᱚ ᱮᱱᱟᱝ ᱫᱚᱢ ᱜᱤᱛᱤᱡ ᱵᱟᱲᱟᱜ ᱠᱟᱱᱟ, ᱵᱟᱢ ᱞᱟᱹᱭ ᱫᱟᱲᱮᱭᱟᱜ ᱠᱟᱱᱟ ᱵᱟ? ᱟᱫᱚ ᱦᱳᱭ, ᱤᱧ ᱦᱚᱸ ᱴᱷᱤᱠᱟᱹ ᱢᱟᱧ ᱴᱷᱤᱠᱟᱹᱭᱮᱫ ᱜᱮᱭᱟ, ᱱᱚᱜᱼᱚᱭ ᱜᱨᱮᱡᱩᱭᱮᱥᱚᱱ ᱢᱟᱢ ᱠᱚᱢᱯᱞᱤᱴ ᱠᱮᱜᱼᱟ᱾ ᱦᱳᱭ, ᱟᱫᱚ ᱚᱱᱛᱮ ᱨᱮ ᱪᱟᱞᱟᱣ ᱠᱟᱛᱮ ᱱᱚᱣᱟ ᱠᱚᱢᱯᱤᱴᱤᱴᱤᱵᱷ ᱮᱢ ᱯᱨᱤᱯᱮᱭᱟᱨᱚᱜᱼᱟ ᱵᱟᱝ? ᱦᱳᱭ᱾ ᱮ ᱛᱮᱧᱟᱝ, ᱦᱮᱸ? ᱟᱫᱚ ᱤᱧ ᱫᱚ ᱱᱟᱦᱟᱜ ᱢᱤᱫ ᱥᱮᱨᱢᱟᱧ ᱛᱟᱦᱮᱱᱟ, ᱢᱤᱫ ᱥᱮᱨᱢᱟᱧ ᱠᱳᱪᱤᱝᱚᱜᱼᱟ ᱱᱟᱦᱟᱜ ᱚᱱᱛᱮ ᱨᱮ, ᱟᱫᱚ ᱢᱤᱫ ᱥᱮᱨᱢᱟ ᱡᱟᱠ ᱵᱟᱹᱧ ᱦᱮᱡ ᱦᱟᱛᱟᱲᱚᱜᱼᱟ, ᱚᱱᱟᱜᱮ᱾ ᱚᱦᱚ, ᱦᱚᱸ, ᱴᱷᱤᱠ ᱜᱮᱭᱟ ᱛᱚᱵᱮ, ᱟᱢᱮᱢ ᱢᱚᱱᱮ ᱠᱮᱴᱮᱡ ᱟᱠᱟᱫ ᱡᱚᱠᱷᱚᱱᱮᱢ ᱯᱟᱲᱦᱟᱣ ᱜᱮᱭᱟ, ᱪᱟᱞᱟᱜ ᱢᱮ ᱛᱚᱵᱮ, ᱵᱮᱥ ᱴᱷᱤᱠ ᱯᱨᱤᱯᱟᱨᱮᱥᱚᱱᱚᱜ ᱢᱮ, ᱟᱹᱞᱤᱧ ᱦᱚᱸ ᱵᱟᱹᱞᱤᱧ ᱰᱤᱥᱴᱟᱵ ᱵᱟᱲᱟ ᱢᱮᱭᱟ ᱱᱟᱦᱟᱜ ᱛᱚᱵᱮ᱾ ᱦᱳᱭ, ᱛᱚᱵᱮ ᱛᱮᱧᱟᱝ ᱱᱤᱛᱚᱜ ᱜᱤᱧ ᱪᱟᱞᱟᱜ ᱞᱟᱹᱜᱤᱫ᱾ ᱚ, ᱱᱤᱛ ᱜᱮᱢ ᱪᱟᱞᱟᱜᱼᱟ ᱵᱟᱝ? ᱚᱱᱟ ᱵᱮᱜᱽ ᱠᱚ ᱩᱰᱩᱠ ᱠᱟᱜ ᱛᱟᱭᱟ, ᱚ, ᱱᱤᱛ ᱜᱮ ᱩᱰᱩᱠ ᱞᱟᱹᱜᱤᱫ᱾ ᱚ, ᱴᱷᱤᱠ ᱜᱮᱭᱟ᱾ ᱮ ᱜᱚ, ᱤᱭᱟᱹ, ᱯᱩᱭᱥᱟᱹ ᱠᱚ ᱡᱟᱦᱟᱸ ᱜᱮ ᱮᱢ ᱜᱚᱫ ᱟᱭ ᱢᱮ ᱛᱚᱵᱮ᱾ ᱯᱩᱭᱥᱟᱹ ᱠᱚᱫᱚᱧ ᱮᱢ ᱠᱟᱣᱫᱮᱭᱟ 2000᱾ ᱚ ᱦᱚᱸ, ᱛᱚᱵᱮ ᱟᱹᱵᱤᱱ ᱫᱚ ᱢᱚᱱᱮ ᱢᱚᱱᱮ ᱛᱮᱫᱚ ᱵᱟᱱᱟ ᱦᱚᱲ ᱜᱮᱵᱤᱱ ᱯᱨᱤᱯᱟᱨᱮᱥᱚᱱ ᱟᱠᱟᱱᱟ ᱵᱟ? ᱦᱚᱸ, ᱴᱷᱤᱠ ᱜᱮᱭᱟ ᱛᱚᱵᱮ᱾ ᱪᱟᱞᱟᱜ ᱮ ᱞᱟᱹᱭᱮᱫᱼᱟ ᱡᱮᱛᱮ ᱵᱮᱲᱮ, ᱟᱫᱚ ᱵᱟᱭ ᱛᱟᱦᱮᱱᱟ, ᱟᱫᱚ ᱦᱚᱸ ᱛᱚᱵᱮ ᱫᱚ ᱪᱟᱞᱟᱣ ᱦᱚᱪᱚᱱᱮ ᱟᱫᱚ᱾ ᱦᱚᱸ, ᱛᱚᱵᱮ᱾ ᱦᱳᱭ, ᱛᱚᱵᱮ ᱛᱮᱧᱟᱝ ᱪᱟᱞᱟᱜ ᱠᱟᱱᱟ ᱢᱟ᱾ ᱦᱚᱸ᱾ ᱦᱚᱸ, ᱮ ᱜᱚ, ᱤᱭᱟᱹ, ᱱᱚᱣᱟ ᱠᱚ ᱠᱷᱟᱹᱲ ᱠᱟᱜ ᱢᱮ᱾ ᱦᱮᱸ, ᱫᱮᱞᱟ ᱛᱚᱵᱮ, ᱫᱟᱜ ᱢᱟᱹᱰᱤ ᱠᱚ ᱟᱞᱟᱝ ᱞᱟᱝ ᱡᱚᱢ ᱞᱮᱜᱮ᱾ ᱦᱮᱸ, ᱦᱮᱸ᱾ ᱮ ᱫᱤ, ᱟᱢ ᱫᱚ ᱱᱚᱰᱮ ᱫᱩᱲᱩᱵ ᱟᱠᱟᱱᱟ ᱵᱟ? ᱮᱱᱟ, ᱦᱮᱡ ᱮᱱᱟᱢ ᱵᱟ? ᱟᱫᱚ ᱦᱚᱲ ᱵᱟᱠᱚ ᱧᱮᱞ ᱞᱮᱫ ᱢᱮᱭᱟ ᱛᱚ? ᱚᱠᱟ ᱥᱮᱫ ᱛᱮᱢ ᱦᱮᱡ ᱮᱱᱟ? ᱛᱟᱲᱟᱢ ᱛᱟᱲᱟᱢ ᱛᱮᱢ ᱦᱮᱡ ᱮᱱᱟ ᱥᱮ ᱪᱮᱫ ᱛᱮᱢ ᱦᱮᱡ ᱮᱱᱟ? ᱛᱟᱲᱟᱢ ᱛᱟᱲᱟᱢ ᱛᱮᱜᱮᱧ ᱦᱮᱡ ᱮᱱᱟ, ᱚᱱᱛᱮ ᱠᱷᱚᱱ ᱚᱴᱳ ᱛᱮᱧ ᱦᱮᱡ ᱮᱱᱟ, ᱦᱚᱲ ᱫᱚ ᱧᱮᱞ ᱫᱚ ᱵᱟᱠᱚ ᱧᱮᱞ ᱟᱠᱟᱫᱤᱧᱟ᱾ ᱢᱟ ᱱᱚᱰᱮ ᱫᱩᱲᱩᱵ ᱢᱮ ᱢᱟ᱾ ᱮ ᱫᱤ, ᱵᱟᱰᱟᱭᱟᱢ ᱥᱮ, ᱩᱱᱫᱤᱱ ᱫᱚ ᱩᱱᱤ ᱠᱚᱲᱟ ᱛᱟᱞᱟᱨᱮ ᱛᱟᱞᱟᱨᱮ ᱨᱤᱥᱤᱵᱷ ᱵᱟᱲᱟᱭᱮᱫ ᱛᱤᱧ ᱛᱟᱦᱮᱸᱫ, ᱛᱮᱦᱮᱧ ᱜᱟᱯᱟ ᱢᱟ ᱴᱳᱴᱟᱞ ᱜᱮ ᱵᱟᱭ ᱨᱤᱥᱤᱵᱷ ᱮᱫ ᱛᱤᱧᱟ᱾ ᱮ ᱞᱟᱹᱭ, ᱱᱤᱛᱚᱜ ᱪᱮᱫ ᱮᱢ ᱪᱤᱠᱟᱹᱭᱟ ᱢᱟᱥᱮ? ᱤᱧᱟᱹᱜ ᱠᱟᱛᱷᱟ ᱢᱟ ᱵᱟᱢ ᱟᱸᱡᱚᱢ ᱮᱫᱟ᱾ ᱢᱟᱥᱮ ᱟᱢ ᱢᱟ ᱦᱮᱡ ᱢᱟᱢ ᱦᱮᱡ ᱮᱱᱟ, ᱟᱢ ᱛᱮᱧᱟᱝ ᱦᱮᱡ ᱧᱟᱢ ᱞᱮᱱᱠᱷᱟᱱ ᱦᱩᱱᱟᱹᱝ ᱪᱮᱫ ᱮᱢ ᱪᱤᱠᱟᱹᱭᱟ? ᱪᱮᱫ ᱤᱧ ᱪᱤᱠᱟᱹᱭᱟ ᱵᱟ? ᱮ ᱫᱤ, ᱳᱭ ᱪᱟᱞᱟᱣ ᱫᱩᱧ ᱪᱟᱞᱟᱜᱼᱟ, ᱨᱩᱣᱟᱹᱲ ᱫᱩᱧ ᱨᱩᱣᱟᱹᱲᱟ, ᱤᱧᱟᱹᱜ ᱛᱮᱢᱟ ᱯᱷᱳᱱ ᱢᱟ ᱵᱟᱭ ᱨᱤᱥᱤᱵᱷᱮᱜᱼᱟ᱾ ᱢᱟᱥᱮ ᱟᱢᱟᱜ ᱛᱤᱧ ᱯᱷᱳᱱᱟ, ᱯᱟᱞᱮ ᱨᱤᱥᱤᱵᱷᱟᱭ᱾ ᱤᱧᱟᱹᱜ ᱛᱮᱢ ᱯᱷᱳᱱᱟ? ᱦᱳᱭ᱾ ᱱᱮ᱾ ᱟᱞᱮᱭᱟᱜ ᱢᱟ ᱩᱱᱠᱩ ᱡᱚᱴᱟ ᱠᱩᱲᱤᱭᱟᱜ ᱢᱟ ᱡᱚᱛᱚ ᱦᱚᱲᱟᱜ ᱱᱚᱢᱵᱚᱨ ᱮ ᱵᱟᱲᱟᱭᱟ, ᱚᱱᱟ ᱛᱮᱢᱟ ᱚᱠᱚᱭ ᱦᱚᱸ ᱵᱟᱭ ᱨᱤᱥᱤᱵᱷᱮᱫ ᱠᱟᱱᱟ, ᱚᱠᱚᱭᱟᱜ ᱦᱚᱸ ᱵᱟᱭ ᱨᱤᱥᱤᱵᱷᱮᱜᱼᱟ᱾ ᱟᱢ ᱛᱮᱧᱟᱝ ᱦᱤᱡᱩᱜ ᱢᱟᱲᱟᱝ ᱨᱮ ᱪᱮᱫ ᱠᱚ ᱪᱤᱠᱟᱹ ᱦᱚᱫ ᱢᱮ ᱞᱚᱜᱚᱱ ᱞᱚᱜᱚᱱ᱾ हेलो, उठा लो, फोन आया है। आपका फोन बज रहा है, टिंग टिंग बोल रहा है कब से। वो कुछ चिल्ला रहा है, उसको ᱢᱟᱹᱞᱤᱠ ᱟᱹᱫᱤᱧ ᱥᱟᱞᱟᱭ ᱯᱷᱳᱱᱮᱜᱼᱟ᱾ हेलो, फोन बज रहा है, उठा लो। फोन को ना रिसीव करते हैं, वो ग्रीन बटन को दबाते हैं। हेलो, फोन उठा ले, फोन, हेलो, फोन उठा ले। ओ हटा, शाम के खा खुजा, बत्ती बुझा, सो जा, इंटिकले पिंटिकले, उठा फोन, कब से। ᱮ ᱫᱤ, ᱦᱮᱸ᱾ ᱤᱧ ᱫᱩᱧ ᱪᱟᱞᱟᱜ ᱠᱟᱱᱟ ᱜᱚ, ᱛᱮᱧᱟᱝ ᱠᱚ ᱦᱮᱡ ᱮᱢᱟᱱᱚᱜᱼᱟ᱾ ᱪᱟᱞᱟᱜ ᱟᱢ ᱛᱚᱵᱮ ᱫᱚ? ᱦᱳᱭ, ᱪᱟᱞᱟᱜ ᱟᱹᱧ᱾ ᱦᱳᱭ, ᱛᱚᱵᱮ ᱪᱚᱞᱚ, ᱪᱟᱞᱟᱜ ᱟᱢ, ᱪᱚᱞᱚ, ᱚᱱᱛᱮ ᱟᱛᱨᱟ ᱦᱳᱭ, ᱪᱚᱞᱚ᱾ ᱭᱟ, ᱱᱩᱭ ᱢᱟ ᱢᱟᱹᱞᱤ ᱠᱟᱱᱟᱭ ᱥᱮ? ᱱᱩᱭ ᱢᱟ ᱵᱷᱩᱵᱽᱱᱮᱥᱚᱨᱮ ᱪᱟᱞᱟᱣ ᱟᱠᱟᱱ ᱫᱚ᱾ ᱪᱮᱫ ᱮ ᱪᱤᱠᱟᱹᱭᱮᱫᱼᱟ? ᱦᱟᱯᱮ ᱥᱮ᱾ ᱦᱮᱸ, ᱢᱟᱹᱞᱤ ᱥᱮ? ᱢᱟᱹᱞᱤ ᱫᱚᱧ ᱵᱟᱝ ᱠᱟᱱᱟ ᱤᱧ ᱫᱚ᱾ ᱢᱟᱹᱞᱤ ᱫᱚᱢ ᱵᱟᱝ ᱠᱟᱱᱟ? ᱩᱱᱟᱹᱜ ᱥᱮᱨᱢᱟ ᱟᱹᱞᱤᱧ ᱴᱷᱮᱱᱮᱢ ᱛᱟᱦᱮᱸᱭᱮᱱᱟ, ᱪᱮᱫ ᱤᱧ ᱵᱟᱹᱧ ᱴᱷᱤᱠᱟᱹ ᱫᱟᱲᱮᱭᱟᱢᱟ ᱵᱟ? ᱢᱟᱥᱮ ᱪᱮᱫ ᱮᱢ ᱩᱠᱩ ᱵᱟᱲᱟᱜ ᱠᱟᱱᱟ? ᱢᱟᱥᱮ ᱱᱚᱛᱮ ᱥᱟᱢᱱᱟᱭ ᱢᱮ᱾ ᱱᱚᱣᱟ ᱫᱚ ᱪᱮᱫ ᱚᱵᱚᱥᱛᱟ? ᱟᱢ ᱚᱠᱚᱭ ᱠᱚᱠᱚ ᱧᱮᱞ ᱮᱢᱟᱱ ᱢᱮᱭᱟ, ᱞᱚᱜᱚᱱ ᱫᱮᱡᱚᱜ ᱢᱮ, ᱜᱟᱹᱰᱤ ᱨᱮ ᱫᱮᱡᱚᱜ ᱢᱮ ᱞᱚᱜᱚᱱ᱾ ᱜᱚ, ᱱᱚᱣᱟ ᱠᱚᱫᱚ ᱪᱮᱫ ᱦᱩᱭᱩᱜ ᱠᱟᱱᱟ? ᱡᱚᱛᱚ ᱵᱟᱰᱟᱭ ᱠᱟᱛᱮ ᱜᱮ ᱱᱚᱣᱟ ᱦᱩᱭ ᱠᱟᱱᱟ, ᱡᱚᱛᱚ ᱨᱤᱱᱤᱡ ᱜᱩᱲᱤᱫᱟᱨ ᱦᱩᱭᱩᱜ ᱠᱟᱱᱟᱢ ᱟᱢ᱾ ᱱᱩᱱᱟᱹᱜ ᱢᱟᱨᱟᱝ ᱦᱩᱭ ᱠᱟᱱᱟ, ᱱᱩᱱᱟᱹᱜ ᱜᱷᱚᱴᱚᱱᱟ, ᱤᱧ ᱫᱚ ᱟᱫᱚ ᱵᱟᱹᱵᱤᱱ ᱞᱟᱹᱭᱟᱹᱧ ᱠᱟᱱᱟ ᱵᱟ? ᱮ ᱛᱮᱧᱟᱝ, ᱤᱧ ᱫᱟᱹᱭ ᱫᱚ ᱟᱞᱚᱢ ᱢᱮᱛᱟᱭᱟ, ᱤᱧ ᱫᱟᱹᱭᱟᱜ ᱵᱷᱩᱞ ᱫᱚ ᱪᱮᱫ ᱦᱚᱸ ᱵᱟᱝ ᱠᱟᱱᱟ, ᱡᱚᱛᱚ ᱤᱧᱟᱜ ᱵᱷᱩᱞ ᱜᱮ ᱛᱤᱧ᱾ ᱪᱮᱫ ᱡᱚᱛᱚ ᱟᱢᱟᱜ ᱵᱷᱩᱞ ᱛᱟᱢ? ᱱᱤᱛᱚᱜ ᱟᱹᱞᱤᱧ ᱪᱮᱫ ᱠᱚ ᱢᱮᱛᱟᱞᱤᱧᱟ ᱢᱟᱥᱮ? ᱟᱫᱚ ᱞᱟᱹᱭ ᱞᱟᱹᱭ ᱛᱮᱜᱮ ᱵᱟᱹᱞᱤᱧ ᱞᱟᱹᱭ ᱫᱟᱲᱮᱭᱟᱫ ᱢᱮᱭᱟ, ᱟᱫᱚ ᱞᱟᱹᱭ ᱞᱟᱹᱭ ᱛᱮᱜᱮ ᱵᱟᱹᱵᱤᱱ ᱞᱟᱹᱭ ᱫᱟᱲᱮᱭᱟᱫᱤᱧᱟ᱾ ᱩᱱ ᱢᱟᱨᱟᱝ ᱠᱟᱛᱷᱟ ᱩᱱᱟᱹᱜ ᱫᱤᱱ ᱩᱠᱩ ᱠᱟᱛᱮ ᱵᱤᱱ ᱫᱚᱦᱚ ᱟᱠᱟᱫᱼᱟ, ᱤᱧ ᱫᱚ ᱵᱟᱹᱵᱤᱱ ᱞᱟᱹᱭ ᱫᱟᱲᱮᱭᱟᱫᱤᱧᱟ ᱵᱟ? ᱞᱟᱡᱟᱣ ᱦᱚᱸ ᱵᱟᱹᱵᱤᱱ ᱵᱩᱡᱷᱟᱹᱣᱮᱫᱼᱟ? ᱮ ᱛᱮᱧᱟᱝ, ᱞᱟᱹᱭ ᱫᱚᱞᱤᱧ ᱞᱟᱹᱭᱟᱢ ᱠᱚᱜ ᱜᱮᱭᱟ ᱦᱩᱱᱟᱹᱝ, ᱟᱫᱚ ᱪᱮᱫ ᱠᱚ ᱢᱮᱛᱟᱹᱧᱟ, ᱚᱱᱟ ᱠᱷᱟᱹᱛᱤᱨ ᱛᱮᱜᱮ ᱵᱟᱹᱞᱤᱧ ᱞᱟᱹᱭᱟᱫ ᱢᱮᱭᱟ ᱤᱧ ᱫᱟᱹᱭ ᱛᱟᱹᱞᱤᱧ ᱫᱚ᱾ ᱵᱟᱹᱵᱤᱱ ᱞᱟᱹᱭᱟᱫᱤᱧᱟ, ᱟᱫᱚ ᱱᱤᱛᱚᱜ ᱫᱚ ᱪᱮᱫ ᱵᱮᱥᱮᱢ ᱵᱩᱡᱷᱟᱹᱣᱮᱫᱼᱟ ᱵᱟ? ᱞᱟᱹᱭ ᱢᱮᱥᱮ, ᱩᱱᱤ ᱜᱩᱲᱤᱫᱟᱨ ᱚᱠᱚᱭ ᱠᱟᱱᱟᱭ? ᱮ ᱛᱮᱧᱟᱝ, ᱩᱱᱤ ᱫᱚ ᱱᱤᱛᱚᱜ ᱫᱚ ᱩᱱᱤ ᱠᱚᱲᱟ ᱫᱚ ᱯᱷᱳᱱ ᱦᱚᱸ ᱵᱟᱭ ᱨᱤᱥᱤᱵᱷ ᱮᱫ ᱛᱤᱧᱟ, ᱨᱤᱥᱤᱵᱷ ᱦᱚᱸ, ᱟᱨ ᱩᱱᱤ ᱫᱚ ᱵᱟᱦᱨᱮ ᱫᱤᱥᱚᱢᱮ ᱪᱟᱞᱟᱣᱮᱱᱟ᱾ ᱢᱟᱲᱟᱝ ᱢᱟ ᱢᱮᱛᱟᱫ ᱫᱤᱧᱟ ᱤᱫᱤ ᱢᱤᱭᱟᱹᱧ ᱦᱟᱸᱜ, ᱟᱨ ᱱᱤᱛᱚᱜ ᱠᱷᱟᱱ ᱢᱟ ᱩᱱᱤ ᱢᱟ ᱦᱟᱱᱛᱮ ᱪᱟᱞᱟᱣᱮᱱᱟᱭ᱾ ᱚᱠᱟ ᱟᱹᱛᱩ ᱨᱤᱱᱤᱡ ᱠᱟᱱᱟᱭ? ᱪᱚᱞᱚ ᱥᱮ ᱤᱧ ᱞᱟᱹᱭᱟᱹᱧ ᱢᱮ, ᱟᱡ ᱟᱭᱳ ᱵᱟᱵᱟ ᱚᱲᱟᱜ ᱵᱚᱱ ᱪᱟᱞᱟᱜᱼᱟ᱾ ᱮ ᱛᱮᱧᱟᱝ, ᱟᱹᱛᱩ ᱧᱩᱛᱩᱢ ᱠᱚᱫᱚ ᱤᱧ ᱫᱚ ᱵᱟᱹᱧ ᱵᱟᱰᱟᱭ ᱛᱟᱠᱚᱣᱟ, ᱠᱚᱞᱮᱡᱽ ᱨᱮᱜᱮ ᱞᱤᱧ ᱪᱤᱱᱦᱟᱹᱯ ᱞᱮᱱ ᱛᱟᱦᱮᱸ ᱫᱚ᱾ ᱧᱟᱢ ᱠᱟᱱᱟᱢ, ᱟᱹᱛᱩ ᱧᱩᱛᱩᱢ ᱠᱚ ᱵᱟᱢ ᱵᱟᱰᱟᱭ ᱛᱟᱠᱚᱣᱟ, ᱩᱱᱟᱹᱜ ᱢᱟᱲᱟᱝ ᱨᱮᱜᱮ ᱟᱨᱦᱚᱸ ᱩᱱᱟᱹᱜ ᱢᱟᱲᱟᱝ ᱮᱢ ᱠᱟᱹᱢᱤ ᱟᱠᱟᱫᱼᱟ ᱵᱟ? ᱟᱫᱚ ᱫᱩᱞᱟᱹᱲᱤᱧ ᱠᱟᱱ ᱛᱟᱦᱮᱸ ᱫᱚ᱾ ᱮ ᱜᱚ, ᱱᱤᱛᱚᱜ ᱢᱟ ᱥᱚᱢᱚᱭ ᱠᱚᱢᱟ ᱯᱟᱨᱚᱢ ᱟᱠᱟᱱᱟ, ᱟᱫᱚ ᱪᱮᱫ ᱞᱟᱝ ᱞᱟᱹᱭᱟ? ᱟᱞᱟᱝ ᱦᱚᱸ ᱩᱱᱟᱹᱜ ᱫᱤᱱ ᱞᱟᱝ ᱦᱩᱭᱮᱱᱟ, ᱜᱤᱫᱽᱨᱟᱹ ᱠᱚᱢᱟ ᱵᱟᱹᱪᱩᱜ ᱠᱚᱣᱟ, ᱵᱟᱠᱷᱟᱱ ᱫᱚ ᱱᱩᱭ ᱦᱩᱭᱩᱜ ᱠᱟᱱᱟ, ᱱᱩᱭ ᱨᱮᱦᱚᱸ ᱞᱟᱝ ᱫᱚᱦᱚᱭᱮᱭᱟ᱾ ᱱᱚᱜᱼᱚ ᱱᱚᱝᱠᱟ ᱥᱮᱬᱟ ᱦᱚᱲᱟᱜ ᱵᱷᱩᱞ ᱠᱷᱟᱹᱛᱤᱨ ᱛᱮ ᱠᱟᱹᱴᱤᱡ ᱜᱤᱫᱽᱨᱟᱹ ᱥᱟᱹᱥᱛᱤ ᱠᱚ ᱧᱟᱢᱮᱫ᱾ ᱱᱚᱜᱼᱚᱭ ᱢᱟᱥᱮ, ᱚᱠᱚᱭ ᱫᱚ ᱫᱟᱨᱮ ᱵᱩᱴᱟᱹ ᱨᱮ, ᱚᱠᱚᱭ ᱫᱚ ᱦᱚᱥᱯᱤᱴᱟᱞ ᱨᱮ, ᱚᱠᱚᱭ ᱫᱚ ᱡᱚᱱᱢᱚ ᱠᱟᱛᱮ ᱠᱚ ᱪᱟᱯᱟᱫ ᱜᱤᱰᱤ ᱠᱟᱠᱚ ᱠᱟᱱᱟ, ᱚᱠᱚᱭ ᱫᱚ ᱚᱱᱟᱛᱷ ᱟᱥᱨᱚᱢ ᱨᱮᱠᱚ ᱵᱷᱚᱨᱛᱤ ᱜᱤᱰᱤ ᱠᱟᱠᱚ ᱠᱟᱱᱟ᱾ ᱚᱱᱟᱛᱤᱧ ᱢᱮᱱᱮᱫᱼᱟ, ᱢᱟᱹᱞᱤ ᱢᱟᱹᱭ ᱜᱤᱫᱽᱨᱟᱹ ᱫᱚ ᱟᱞᱟᱝ ᱜᱮᱞᱟᱝ ᱦᱟᱨᱟᱭᱮᱭᱟ᱾